ᱡᱩᱨᱤ ᱛᱤᱧ ᱢᱟ, ᱡᱩᱨᱤ ᱛᱤᱧ ᱢᱟ ᱯᱚᱠ ᱯᱚᱠ᱾ ᱥᱟᱨᱟ ᱫᱤᱱ, ᱥᱟᱨᱟ ᱫᱤᱱ ᱜᱮ ᱢᱚᱪᱟᱭ ᱜᱚᱡᱮᱭᱟ᱾ ᱡᱩᱨᱤ ᱛᱤᱧ, ᱡᱩᱨᱤ ᱛᱤᱧ ᱢᱟ ᱯᱚᱠ ᱯᱚᱠ᱾ ᱥᱟᱨᱟ ᱫᱤᱱ, ᱥᱟᱨᱟ ᱫᱤᱱ ᱜᱮ ᱢᱚᱪᱟᱭ ᱜᱚᱡᱮᱭᱟ᱾ ᱤᱨᱤᱞ ᱠᱩᱲᱤ ᱧᱮᱞᱮ ᱛᱤᱧ ᱯᱮ ᱯᱤᱨᱤᱞ ᱯᱤᱨᱤᱞ᱾ ᱛᱟᱠᱲᱟ ᱨᱚᱜᱚᱥ ᱟᱸᱡᱚᱢ ᱛᱮ ᱫᱚᱢᱮ ᱫᱟᱹᱫᱟᱹᱲ ᱠᱟᱱ, ᱫᱚᱢᱮ ᱫᱟᱹᱫᱟᱹᱲ ᱠᱟᱱ᱾ ᱛᱟᱠᱲᱟ ᱨᱚᱜᱚᱥ ᱟᱸᱡᱚᱢ ᱛᱮ ᱫᱚᱢᱮ ᱫᱟᱹᱫᱟᱹᱲ ᱠᱟᱱ᱾ ᱛᱚᱵᱮ ᱠᱚᱲᱟ ᱠᱚ, ᱯᱷᱟᱭᱱᱟᱞᱤ ᱵᱷᱤᱰᱤᱭᱳ ᱯᱮ ᱧᱮᱞ ᱠᱮᱫᱟ, ᱛᱤᱱᱟᱹᱜ ᱠᱚᱢᱮᱰᱤ, ᱛᱤᱱᱟᱹᱜ ᱯᱷᱟᱱᱤ ᱮᱞᱵᱟᱢ ᱵᱷᱤᱰᱤᱭᱳ ᱥᱮᱨᱮᱧ ᱛᱟᱦᱮᱸ ᱞᱮᱱᱟ᱾ ᱚᱸᱰᱮ ᱠᱚ ᱢᱮᱱ ᱠᱮᱫᱟ, "ᱡᱩᱨᱤ ᱛᱤᱧ ᱢᱟ ᱯᱚᱠ ᱯᱚᱠᱚᱜ᱾" ᱛᱚ ᱟᱹᱰᱤ ᱨᱟᱹᱥᱠᱟᱹ ᱟᱱᱟᱜ ᱵᱷᱤᱰᱤᱭᱳ ᱠᱟᱱᱟ, ᱠᱩᱫᱩᱢ ᱵᱷᱤᱰᱤᱭᱳ ᱠᱟᱱᱟ, ᱟᱹᱰᱤ ᱱᱟᱯᱟᱭ ᱟᱱᱟᱜ ᱠᱟᱱᱟ᱾ ᱚᱸᱰᱮ ᱠᱚ ᱢᱮᱱ ᱞᱮᱠᱟ, ᱡᱟᱦᱟᱸᱭ ᱟᱢ ᱦᱟᱢᱮᱥᱟ ᱯᱟᱹᱨᱣᱟᱹ ᱵᱟᱢ ᱧᱩᱭ ᱨᱮᱦᱚᱸ ᱭᱟ ᱯᱟᱹᱨᱣᱟᱹᱢ ᱧᱩᱭᱮᱫ ᱠᱟᱱ ᱠᱷᱟᱱ ᱢᱤᱫ ᱫᱤᱱ ᱦᱤᱞᱳᱜ ᱭᱟ ᱯᱷᱤᱨ ᱯᱟᱹᱨᱣᱟᱹᱢ ᱧᱩᱭᱮᱫᱟ, ᱛᱚ ᱟᱢ ᱦᱚᱸ ᱟᱹᱰᱤ ᱡᱟᱹᱥᱛᱤ ᱜᱮ ᱨᱟᱸᱜᱟᱜᱼᱟ ᱥᱮ ᱵᱟᱝ? ᱛᱚ ᱠᱟᱹᱦᱤ ᱱᱟ ᱠᱟᱹᱦᱤ ᱟᱯᱮ ᱨᱮᱱ ᱚᱱᱠᱟ ᱦᱚᱸ ᱯᱟᱥᱮᱡ ᱵᱟᱹᱦᱩ ᱠᱩᱲᱤ ᱠᱚ ᱦᱮᱱᱟᱜ ᱠᱚᱣᱟ ᱠᱤ ᱟᱯᱮ ᱯᱟᱹᱨᱣᱟᱹ ᱧᱩ ᱠᱟᱱ ᱛᱮ ᱩᱱᱠᱩ ᱟᱯᱮ ᱠᱚ ᱨᱟᱸᱜᱟᱣᱮᱫ ᱯᱮᱭᱟ ᱟᱹᱰᱤ ᱡᱳᱨ ᱜᱮ, ᱟᱨ ᱱᱟᱹᱭᱦᱟᱹᱨ ᱨᱮ ᱛᱟᱦᱮᱸ ᱠᱟᱛᱮ ᱥᱟᱭᱟᱫ ᱟᱯᱮ ᱨᱮᱱ ᱚᱱᱠᱟᱱ ᱥᱟᱞᱮ ᱡᱟᱹᱛ ᱠᱚ ᱦᱮᱱᱟᱜ ᱠᱚᱣᱟ ᱡᱟᱦᱟᱸ ᱫᱚ ᱟᱹᱰᱤ ᱯᱩᱪᱨᱤ ᱜᱮ ᱦᱮᱱᱟᱜ ᱠᱚᱣᱟ, ᱡᱟᱦᱟᱸ ᱫᱚ ᱦᱚᱸᱜᱼᱚ ᱱᱤᱭᱟᱹ ᱵᱷᱤᱰᱤᱭᱳ ᱨᱮᱯᱮ ᱧᱮᱞ ᱠᱮᱫ ᱞᱮᱠᱟ, ᱠᱟᱠᱲᱟᱭ ᱨᱚᱜᱚ ᱟᱹᱫᱤᱧ ᱠᱷᱟᱱ ᱟᱹᱰᱤ ᱡᱟᱹᱥᱛᱤ ᱜᱮ ᱫᱟᱹᱲ ᱠᱮᱫᱟ᱾ ᱞᱮᱠᱤᱱ ᱨᱤᱡᱮᱱ ᱪᱮᱫ ᱛᱟᱦᱮᱸ ᱞᱮᱱᱟ ᱩᱱᱤ ᱫᱚ ᱵᱟᱭ ᱵᱟᱲᱟᱭ ᱞᱮᱫᱟ, ᱟᱨ ᱥᱤᱨᱯ ᱩᱱᱤ ᱫᱚ ᱵᱟᱲᱟᱭ ᱠᱟᱠᱲᱟ ᱨᱚᱜᱚ ᱠᱷᱟᱹᱛᱤᱨ ᱛᱮ ᱫᱟᱹᱲ ᱠᱮᱫᱟ᱾ ᱛᱚ ᱚᱱᱠᱟ ᱜᱮ ᱟᱵᱚ ᱥᱤᱠᱷᱱᱟᱹᱛ ᱵᱚᱱ ᱧᱟᱢ ᱫᱟᱲᱮᱭᱟᱜ ᱠᱟᱱᱟ᱾ ᱫᱮᱠᱷᱳ, ᱯᱟᱹᱨᱣᱟᱹ ᱵᱚᱱ ᱧᱩᱭᱮᱫ ᱠᱟᱱᱟ ᱠᱷᱟᱡ ᱫᱚ ᱟᱵᱚᱨᱮᱱ ᱵᱟᱹᱦᱩ ᱠᱩᱲᱤ ᱥᱟᱹᱨᱤᱜᱮ ᱟᱹᱰᱤ ᱡᱟᱹᱥᱛᱤ ᱠᱚ ᱨᱟᱸᱜᱟᱜ ᱠᱟᱱᱟ᱾ ᱛᱚ ᱚᱱᱟᱛᱮ ᱡᱚᱛᱚ ᱠᱚᱲᱟ ᱠᱚ ᱨᱤᱠᱩᱭᱮᱥᱴ ᱛᱟᱦᱮᱸ ᱠᱟᱱᱟ, ᱟᱵᱚᱣᱟᱜ ᱥᱮᱦᱮᱛ ᱨᱮᱱᱟᱜ ᱫᱷᱮᱭᱟᱱ ᱵᱚᱱ ᱮᱢᱟ, ᱡᱟᱫᱟ ᱯᱟᱹᱨᱣᱟᱹ ᱦᱚᱸ ᱵᱟᱵᱚᱱ ᱧᱩᱭᱟ, ᱟᱨ ᱦᱟᱢᱮᱥᱟ ᱟᱵᱚᱣᱟᱜ ᱡᱩᱨᱤᱯᱟᱹᱨᱤ ᱪᱮᱫ ᱞᱮᱠᱟᱛᱮ ᱢᱚᱡᱽ ᱵᱚᱱ ᱛᱟᱦᱮᱱᱟ, ᱱᱟᱯᱟᱭ ᱵᱚᱱ ᱛᱟᱦᱮᱱᱟ, ᱚᱱᱟ ᱵᱚᱱ ᱠᱳᱥᱤᱥᱟ᱾ ᱞᱮᱠᱤᱱ ᱯᱟᱹᱨᱣᱟᱹ ᱦᱟᱺᱰᱤ ᱧᱩ ᱠᱟᱛᱮ ᱫᱤᱱᱟᱹᱢ ᱜᱮ ᱵᱟᱵᱚᱱ ᱵᱟᱣᱟᱞ ᱵᱟᱲᱟᱭ ᱢᱟ, ᱟᱨ ᱵᱟᱝᱠᱷᱟᱱ ᱟᱹᱰᱤ ᱜᱮ ᱟᱹᱰᱤ ᱟᱵᱚᱣᱟᱜ ᱤᱡᱽᱡᱚᱛ ᱰᱟᱣᱩᱱᱚᱜ ᱠᱟᱱᱟ ᱥᱚᱢᱟᱡᱽ ᱛᱟᱞᱟᱨᱮ, ᱫᱤᱥᱚᱢ ᱦᱚᱲ ᱛᱟᱞᱟᱨᱮ, ᱭᱟ ᱯᱷᱤᱨ ᱦᱟᱨ ᱯᱚᱨᱡᱟᱛ ᱡᱟᱹᱛ ᱠᱷᱚᱱ ᱦᱚᱸ, ᱭᱟ ᱯᱷᱤᱨ ᱫᱤᱠᱩ ᱠᱷᱚᱱ, ᱦᱚᱲ ᱠᱷᱚᱱ, ᱟᱭᱢᱟ ᱞᱮᱠᱟᱱ ᱦᱚᱲ ᱠᱚ ᱢᱮᱱᱟ ᱠᱤ ᱯᱷᱟᱞᱱᱟ ᱢᱟ ᱫᱤᱱᱟᱹᱢ ᱜᱮ ᱧᱩ ᱠᱟᱜ ᱠᱟᱱᱟ᱾ ᱫᱤᱠᱩ ᱦᱚᱸᱠᱚ ᱢᱮᱱᱟ, "ᱟᱨᱮ, ᱱᱩᱭ ᱫᱚ ᱪᱮᱫ ᱮ ᱵᱟᱲᱟᱭᱟ, ᱱᱩᱭ ᱫᱤᱱᱟᱹᱢ ᱜᱮ ᱢᱟᱛᱟᱞ ᱠᱟᱱᱟ", ᱥᱮ ᱵᱟᱝ? ᱛᱚ ᱯᱞᱤᱡ ᱡᱚᱛᱚ ᱠᱚ ᱨᱤᱠᱩᱭᱮᱥᱴ ᱢᱮᱱᱟᱜᱼᱟ, ᱦᱤᱥᱟᱹᱵ ᱵᱷᱟᱹᱨ ᱜᱮ ᱯᱟᱹᱨᱣᱟᱹ ᱵᱚᱱ ᱧᱩᱭ ᱢᱟ, ᱳᱠᱮ? ᱛᱚ ᱱᱤᱭᱟᱹ ᱵᱷᱤᱰᱤᱭᱳ ᱨᱮ ᱢᱮᱱ ᱠᱚ ᱨᱤᱠᱩᱭᱮᱥᱴ ᱠᱟᱱᱟ, ᱟᱢᱟᱜ ᱵᱷᱤᱰᱤᱭᱳ ᱛᱷᱚᱲᱟ ᱥᱟ ᱧᱩ ᱥᱤᱫᱷᱟ ᱥᱤᱞᱮ ᱥᱚᱨᱤ, ᱡᱟᱦᱟᱱᱟᱜ ᱜᱟᱹᱞᱛᱤ ᱥᱚᱢᱚᱥᱥᱟ ᱯᱨᱚᱵᱞᱮᱢ ᱦᱩᱭ ᱠᱟᱱᱟ, ᱛᱚ ᱯᱞᱤᱡ ᱩᱯᱚᱨ ᱨᱮ ᱥᱴᱨᱟᱭᱤᱠ ᱮᱢ ᱞᱟᱦᱟ ᱨᱮ ᱢᱤᱫ ᱫᱷᱟᱣ SMS ᱥᱮ ᱠᱚᱞ ᱟᱹᱧ ᱢᱮ, ᱟᱢᱟᱜ ᱵᱷᱤᱰᱤᱭᱳ 24 ᱜᱷᱚᱱᱴᱟ ᱠᱮ ᱟᱱᱫᱟᱨ ᱨᱮ ᱰᱤᱞᱤᱴ ᱠᱟᱛᱟᱢ, ᱳᱠᱮ? ᱟᱨ ᱱᱤᱭᱟᱹ ᱨᱮᱱᱟᱜ ᱯᱷᱩᱞ ᱵᱷᱤᱰᱤᱭᱳ ᱦᱚᱸ ᱪᱮᱱᱮᱞ ᱯᱮ ᱧᱮᱞ ᱢᱟ, ᱳᱠᱮ? Thank you so much.